ᱡᱚᱦᱟᱨ ᱜᱮ ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱪᱟᱞᱟᱣᱮᱱ ᱡᱟᱦᱟᱸ ᱤᱝᱨᱮᱡᱤ ᱢᱟᱹᱦᱤᱛ 5 5/11/2023 ᱥᱤᱸᱜᱮ ᱢᱟᱦᱟ ᱦᱤᱞᱳᱜ ᱱᱟᱦᱟᱜ ᱟᱵᱚ ᱡᱟᱦᱟᱸ ᱜᱮ ᱥᱤᱧᱚᱛ ᱫᱤᱥᱚᱢ ᱨᱮᱱ, ᱢᱮᱱᱫᱚ ᱵᱷᱟᱨᱚᱛ ᱫᱤᱥᱚᱢ ᱨᱮᱱ ᱡᱟᱦᱟᱸ ᱜᱮ ᱞᱩᱜᱩᱵᱩᱨᱩ ᱵᱟᱧᱪᱟᱣ ᱢᱤᱫᱩᱱ ᱦᱩᱭ ᱞᱮᱱᱟ, ᱱᱚᱣᱟ ᱢᱤᱫᱩᱱ ᱨᱮ ᱟᱭᱢᱟ ᱜᱚᱢᱠᱮ ᱠᱚ ᱥᱮᱴᱮᱨ ᱞᱮᱱᱟ᱾ ᱢᱮᱱᱠᱷᱟᱱ ᱡᱟᱦᱟᱸ ᱡᱮ RSS ᱠᱚ ᱱᱟᱦᱟᱜ ᱟᱨ ᱵᱟᱝᱠᱷᱟᱱ ᱵᱟᱵᱽᱲᱮ ᱠᱚ ᱟᱵᱚᱣᱟᱜ ᱞᱩᱜᱩᱵᱩᱨᱩ ᱡᱟᱦᱟᱸ ᱠᱚ ᱟᱠᱚᱴᱮᱜᱼᱟ, ᱡᱟᱦᱟᱸ ᱠᱚ ᱠᱚᱵᱽᱡᱟᱭᱮᱜᱼᱟ, ᱡᱟᱦᱟᱸ ᱵᱟᱝᱠᱷᱟᱱ ᱟᱵᱚ ᱞᱩᱜᱩᱵᱩᱨᱩ ᱠᱷᱚᱱᱟᱜ ᱟᱵᱚ ᱠᱚ ᱞᱟᱜᱟᱭᱮᱫ ᱵᱚᱱᱟ, ᱟᱵᱚᱣᱟᱜ ᱵᱚᱸᱜᱟ ᱵᱩᱨᱩ ᱠᱚ ᱵᱤᱴᱞᱟᱹᱦᱟᱭᱮᱜᱼᱟ, ᱪᱮᱫ ᱠᱷᱟᱹᱛᱤᱨ ᱠᱚ ᱵᱤᱴᱞᱟᱹᱦᱟᱭᱮᱜᱼᱟ, ᱪᱮᱫᱟᱜ ᱠᱚ ᱵᱤᱴᱞᱟᱹᱦᱟᱭᱮᱜᱼᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱨᱟᱠᱟᱵᱼᱟ᱾ ᱛᱚᱵᱮ ᱡᱟᱦᱟᱸ ᱜᱮ ᱛᱮᱦᱮᱧ ᱞᱩᱜᱩᱵᱩᱨᱩ ᱵᱟᱧᱪᱟᱣ ᱞᱟᱹᱜᱤᱫ ᱵᱚ ᱥᱮᱱ ᱞᱮᱱᱟ, ᱡᱟᱦᱟᱸ ᱪᱮ RSS ᱠᱚ ᱟᱠᱚᱣᱟᱜ ᱚᱸᱰᱮ ᱵᱚᱸᱜᱟ ᱵᱩᱨᱩ ᱛᱩᱞᱩᱡ ᱛᱮ ᱢᱤᱫᱴᱟᱝ ᱱᱚᱝᱠᱟᱱᱟᱜ ᱡᱤᱱᱤᱥ ᱟᱠᱚ ᱠᱚ RSS ᱡᱟᱦᱟᱸ ᱨᱮᱠᱚ ᱵᱚᱸᱜᱟᱭᱟ, ᱟᱠᱚᱣᱟᱜ ᱢᱤᱫᱴᱟᱝ ᱫᱷᱚᱨᱚᱢ ᱡᱷᱟᱸᱰᱟ ᱡᱟᱦᱟᱸ ᱪᱮ ᱯᱮ ᱠᱚᱝ ᱡᱷᱟᱸᱰᱟ, ᱟᱨᱟᱜ ᱡᱷᱟᱸᱰᱟ ᱟᱠᱚ ᱚᱸᱰᱮ ᱚᱱᱟ ᱡᱟᱭᱜᱟ ᱨᱮᱠᱚ ᱞᱟᱜᱟᱣ ᱠᱟᱜ ᱠᱟᱱᱟ᱾ ᱛᱚᱵᱮ ᱥᱟᱱᱟᱢ ᱜᱚᱢᱠᱮ ᱠᱚᱴᱷᱮᱱ ᱤᱧᱤᱧ ᱱᱮᱦᱚᱨᱚᱜ ᱠᱟᱱᱟ ᱡᱮ ᱞᱩᱜᱩᱵᱩᱨᱩ ᱵᱟᱧᱪᱟᱣ ᱞᱟᱹᱜᱤᱫ ᱫᱩᱥᱨᱟᱹ ᱵᱟᱨ ᱡᱩᱫᱤ ᱟᱵᱚ ᱵᱚ ᱥᱮᱱᱚᱜᱼᱟ, ᱡᱚᱛᱚ ᱦᱚᱲᱟᱜ ᱜᱟᱹᱰᱤ ᱨᱮ ᱟᱵᱚᱣᱟᱜ ᱫᱷᱚᱨᱚᱢ ᱡᱷᱟᱸᱰᱟ ᱛᱟᱦᱮᱸ ᱠᱚᱜ ᱢᱟ ᱟᱨ ᱞᱩᱜᱩᱵᱩᱨᱩ ᱨᱮ ᱟᱵᱚᱣᱟᱜ ᱫᱷᱚᱨᱚᱢ ᱡᱷᱟᱸᱰᱟ ᱵᱚ ᱵᱤᱫ ᱦᱚᱴᱚ ᱠᱟᱜᱼᱟ ᱢᱮᱱᱛᱮ ᱤᱧ ᱥᱟᱶᱛᱟ ᱥᱟᱜᱟᱲ ᱤᱭᱩᱴᱩᱵᱽ ᱪᱮᱱᱮᱞ ᱢᱟᱹᱱ ᱫᱩᱠᱷᱤᱥᱟᱢ ᱢᱩᱨᱢᱩ ᱤᱧ ᱱᱚᱣᱟ ᱠᱟᱛᱷᱟᱧ ᱱᱮᱦᱚᱨᱚᱜ ᱠᱟᱹᱱᱟᱹᱧ, ᱥᱟᱱᱟᱢ ᱠᱚᱴᱷᱮᱱᱤᱧ ᱨᱚᱲᱮᱫᱼᱟ ᱡᱮ ᱵᱟᱝᱟ ᱟᱠᱚᱣᱟᱜ ᱫᱷᱚᱨᱚᱢ ᱵᱟᱧᱪᱟᱣ ᱞᱟᱹᱜᱤᱫ ᱡᱟᱦᱟᱸ ᱜᱮ ᱡᱚᱜᱚᱱᱱᱟᱛᱷ ᱢᱚᱱᱫᱤᱨ ᱦᱩᱭᱮᱱ, ᱥᱤᱵᱚ ᱢᱚᱱᱫᱤᱨ ᱦᱩᱭᱮᱱ, ᱟᱨ ᱵᱟᱝᱠᱷᱟᱱ ᱠᱟᱹᱞᱤ ᱢᱚᱱᱫᱤᱨ ᱦᱩᱭᱮᱱ, ᱫᱩᱨᱜᱟ ᱢᱚᱱᱫᱤᱨ ᱦᱩᱭᱮᱱ, ᱟᱠᱚᱣᱟᱜ ᱫᱷᱚᱨᱚᱢ ᱢᱚᱱᱫᱤᱨ, ᱟᱠᱚᱣᱟᱜ ᱢᱚᱱᱫᱤᱨ, ᱦᱤᱱᱫᱩ ᱫᱷᱚᱨᱚᱢ ᱠᱚᱣᱟᱜ ᱢᱚᱱᱫᱤᱨ ᱨᱮᱫᱚ ᱟᱠᱚ ᱫᱷᱚᱨᱚᱢ ᱡᱷᱟᱸᱰᱟ ᱠᱚ ᱵᱤᱫ ᱠᱟᱜ ᱠᱟᱱᱟ, ᱫᱷᱚᱨᱚᱢ ᱡᱷᱟᱸᱰᱟ ᱠᱚ ᱞᱟᱜᱟᱣ ᱠᱟᱜ ᱠᱟᱱᱟ᱾ ᱚᱱᱟ ᱢᱚᱱᱫᱤᱨ ᱠᱟᱛᱷᱟ ᱢᱟ ᱟᱞᱟᱜᱽ ᱠᱟᱛᱷᱟ ᱠᱟᱱᱟ, ᱢᱮᱱᱠᱷᱟᱱ ᱦᱚᱨ ᱫᱷᱟᱨᱮ ᱨᱮ ᱦᱮᱥᱟᱜ ᱵᱩᱴᱟᱹ ᱦᱩᱭᱮᱱ ᱟᱨ ᱵᱟᱲᱮ ᱵᱩᱴᱟᱹ ᱦᱩᱭᱮᱱ, ᱡᱩᱫᱤ ᱟᱠᱚ ᱥᱤᱸᱫᱩᱨ ᱴᱩᱰᱟᱹᱜ ᱠᱚ ᱮᱦᱚᱵ ᱠᱮᱜᱼᱟ, ᱡᱩᱫᱤ ᱠᱚ ᱵᱚᱸᱜᱟ ᱵᱩᱨᱩ ᱠᱮᱜᱼᱟ, ᱤᱱᱟᱹ ᱠᱷᱟᱱ ᱜᱮ ᱟᱠᱚᱣᱟᱜ ᱡᱷᱟᱸᱰᱟ ᱫᱚᱠᱚ ᱵᱤᱫ ᱯᱮᱨᱮᱡ ᱠᱮᱜᱼᱟ᱾ ᱢᱮᱱᱠᱷᱟᱱ ᱛᱮᱦᱮᱧ ᱵᱷᱟᱨᱚᱛ ᱫᱤᱥᱚᱢ ᱡᱟᱦᱟᱱᱟᱜ, ᱵᱷᱟᱨᱚᱛ ᱟᱨ ᱯᱟᱠᱤᱥᱛᱟᱱ ᱡᱟᱦᱟᱸ ᱠᱤᱱ ᱛᱟᱯᱟᱢ ᱠᱟᱱᱟ, ᱡᱟᱦᱟᱸ ᱪᱮ ᱵᱷᱟᱨᱚᱛ ᱯᱟᱠᱤᱥᱛᱟᱱ ᱞᱟᱹᱲᱦᱟᱹᱭ ᱨᱮᱦᱚᱸ ᱡᱟᱦᱟᱸ ᱵᱷᱟᱨᱚᱛ ᱮ ᱫᱟᱲᱮᱭᱮᱱ ᱯᱚᱨᱮ, ᱠᱟᱨᱜᱤᱞ ᱨᱮ ᱫᱟᱲᱮᱭᱮᱱ ᱯᱚᱨᱮ ᱵᱷᱟᱨᱚᱛᱟᱜ ᱛᱤᱨᱚᱝᱜᱟ ᱡᱷᱟᱸᱰᱟ ᱚᱱᱟ ᱠᱟᱨᱜᱤᱞ ᱡᱟᱭᱜᱟ ᱨᱮ ᱟᱡ ᱡᱟᱢᱢᱩ ᱠᱟᱥᱢᱤᱨ ᱨᱮ ᱟᱡ ᱮ ᱵᱤᱫ ᱠᱮᱜᱼᱟ᱾ ᱡᱮᱦᱮᱛᱩ ᱵᱷᱟᱨᱚᱛ ᱯᱟᱠᱤᱥᱛᱟᱱᱮ ᱜᱟᱹᱥᱤ ᱠᱮᱫᱟ, ᱴᱷᱤᱠ ᱚᱱᱠᱟ ᱜᱮ ᱛᱮᱦᱮᱧ ᱡᱩᱫᱤ ᱟᱵᱚ ᱫᱷᱚᱨᱚᱢ ᱜᱟᱲ ᱵᱤᱥᱚᱭ ᱨᱮ, ᱟᱵᱚᱣᱟᱜ ᱫᱷᱚᱨᱚᱢ ᱜᱟᱲ ᱠᱟᱱᱟ ᱞᱩᱜᱩᱵᱩᱨᱩ ᱫᱚ, ᱛᱮᱦᱮᱧ ᱫᱷᱚᱨᱚᱢ ᱵᱤᱥᱚᱭ ᱛᱮ ᱟᱵᱚ ᱫᱚ RSS ᱥᱟᱞᱟᱜ ᱫᱚ ᱡᱩᱫᱤ ᱟᱵᱚ ᱵᱚ ᱛᱩᱯᱩᱫ ᱠᱟᱱᱟ, ᱤᱱᱟᱹᱠᱷᱟᱱ ᱟᱵᱚ ᱢᱟ ᱠᱷᱟᱸᱰᱟ ᱠᱟᱹᱯᱤ ᱪᱮ ᱮᱢᱟᱱᱟᱜ ᱠᱚᱛᱮ ᱢᱟ ᱵᱟᱝ ᱵᱚ ᱛᱩᱯᱩᱫᱼᱟ᱾ ᱛᱮᱦᱮᱧ ᱟᱠᱚ ᱡᱟᱦᱟᱸ ᱞᱮᱠᱟ ᱡᱷᱟᱸᱰᱟ ᱞᱩᱜᱩᱵᱩᱨᱩ ᱨᱮᱠᱚ ᱞᱟᱜᱟ ᱯᱮᱨᱮᱡ ᱟᱠᱟᱜᱼᱟ, ᱥᱟᱱᱟᱢ ᱠᱷᱮᱨᱣᱟᱲ ᱠᱚ ᱤᱧᱤᱧ ᱱᱮᱦᱚᱨᱚᱜᱼᱟ ᱡᱮ ᱵᱟᱝᱟ, ᱦᱤᱡᱩᱜ ᱠᱟᱱ ᱫᱤᱱ ᱨᱮ ᱡᱩᱫᱤ ᱡᱟᱦᱟᱸᱭ ᱜᱮ ᱞᱩᱜᱩᱵᱩᱨᱩ ᱟᱵᱚ ᱵᱚ ᱪᱟᱞᱟᱜᱼᱟ, ᱤᱱᱟᱹᱠᱷᱟᱱ ᱢᱤᱢᱤᱫᱴᱟᱝ ᱡᱷᱟᱸᱰᱟ ᱤᱫᱤ ᱠᱟᱛᱮᱫ ᱚᱱᱟ ᱡᱟᱭᱜᱟ ᱡᱟᱭᱜᱟ ᱨᱮᱵᱚ ᱵᱤᱫ ᱦᱚᱴᱚ ᱠᱟᱜᱼᱟ᱾ ᱧᱮᱞ ᱢᱟ, ᱱᱚᱣᱟ ᱛᱮ ᱡᱩᱫᱤ RSS ᱵᱟᱠᱚ ᱞᱟᱜᱟᱜ ᱠᱟᱱᱟ ᱟᱨ ᱵᱟᱝᱠᱷᱟᱱ ᱵᱟᱵᱽᱲᱮ ᱠᱚ ᱵᱚᱸᱜᱟ ᱵᱩᱨᱩ ᱠᱚ ᱵᱟᱹᱜᱤᱭᱮᱜᱼᱟ ᱪᱮ ᱵᱟᱠᱚ ᱵᱟᱹᱜᱤᱭᱮᱜᱼᱟ, ᱤᱧᱟᱹᱜ ᱯᱟᱹᱛᱭᱟᱹᱣ ᱢᱟ ᱱᱚᱣᱟ ᱢᱮᱱᱟᱜᱼᱟ, ᱡᱩᱫᱤ ᱟᱵᱚᱣᱟᱜ ᱫᱷᱚᱨᱚᱢ ᱡᱷᱟᱸᱰᱟ ᱚᱱᱟ ᱞᱩᱜᱩᱵᱩᱨᱩ ᱨᱮᱵᱚ ᱵᱤᱫ ᱯᱮᱨᱮᱡᱟ, ᱤᱱᱟᱹ ᱠᱷᱟᱱ ᱫᱚ ᱦᱤᱡᱩᱜ ᱠᱟᱱ ᱫᱤᱱ ᱨᱮ ᱵᱟᱵᱽᱲᱮ ᱚᱸᱰᱮ ᱠᱷᱚᱱᱟᱜ ᱟᱠᱚ ᱚᱴᱳᱢᱮᱴᱤᱠ ᱠᱚ ᱥᱟᱦᱟᱜ ᱟᱠᱚ, ᱛᱟᱦᱮᱱ ᱞᱟᱹᱜᱤᱫ ᱜᱮ ᱡᱟᱭᱜᱟ ᱵᱟᱝ ᱠᱚ ᱧᱟᱢᱟ ᱢᱮᱱᱛᱮ ᱤᱧ ᱯᱟᱹᱛᱭᱟᱹᱣ ᱤᱧ ᱫᱚᱦᱚᱭᱮᱜᱼᱟ᱾ ᱱᱚᱣᱟ ᱥᱟᱱᱟᱢ ᱠᱚᱴᱷᱮᱱ ᱤᱧ ᱱᱮᱦᱚᱨᱚᱜ ᱠᱟᱱᱟ, ᱥᱟᱱᱟᱢ ᱜᱚᱢᱠᱮ ᱠᱚᱴᱷᱮᱱ, ᱫᱩᱥᱨᱟᱹ ᱵᱟᱨ ᱡᱩᱫᱤ ᱟᱵᱚ ᱦᱤᱡᱩᱜ ᱠᱟᱱ ᱡᱟᱦᱟᱱᱟᱜ ᱥᱚᱨᱦᱟᱭ ᱠᱩᱱᱟᱹᱢᱤ ᱨᱮ ᱡᱩᱫᱤ ᱞᱩᱜᱩᱵᱩᱨᱩ ᱵᱚ ᱪᱟᱞᱟᱜᱼᱟ, ᱡᱚᱛᱚ ᱜᱟᱹᱰᱤ ᱨᱮ ᱟᱵᱚᱣᱟᱜ ᱫᱷᱚᱨᱚᱢ ᱡᱷᱟᱸᱰᱟ ᱛᱟᱦᱮᱸ ᱠᱚᱜ ᱢᱟ᱾ ᱫᱷᱚᱨᱚᱢ ᱡᱷᱟᱸᱰᱟ ᱵᱮᱜᱚᱨ ᱚᱠᱚᱭ ᱦᱚᱸ ᱞᱩᱜᱩᱵᱩᱨᱩ ᱵᱚ ᱟᱞᱚᱣᱟᱜ ᱢᱟ, ᱱᱚᱣᱟ ᱜᱮ ᱤᱧᱟᱹᱜ ᱱᱮᱦᱚᱨ ᱛᱟᱦᱮᱱ ᱠᱟᱱᱟ, ᱠᱷᱮᱨᱣᱟᱲ ᱠᱚᱴᱷᱮᱱ ᱛᱟᱦᱮᱱ ᱠᱟᱱᱟ᱾ ᱫᱟᱨᱟᱭ ᱠᱟᱱ ᱥᱚᱨᱦᱟᱭ ᱠᱩᱱᱟᱹᱢᱤ ᱨᱮ ᱡᱟᱦᱟᱸ ᱜᱮ ᱛᱚᱵᱮ ᱠᱷᱟᱱ ᱞᱩᱜᱩᱵᱩᱨᱩ ᱵᱚ ᱥᱮᱱᱚᱜᱼᱟ, ᱥᱟᱱᱟᱢ ᱠᱚᱜᱮ ᱟᱵᱚ ᱢᱤᱢᱤᱫᱴᱟᱝ ᱫᱷᱚᱨᱚᱢ ᱪᱤᱨ ᱤᱫᱤ ᱠᱟᱛᱮ ᱵᱚ ᱥᱮᱱᱚᱜᱼᱟ᱾ ᱟᱨ ᱡᱟᱭᱜᱟ ᱡᱟᱭᱜᱟ ᱨᱮ ᱟᱵᱚᱣᱟᱜ ᱫᱷᱚᱨᱚᱢ ᱜᱟᱲ, ᱢᱮᱱᱫᱚ ᱞᱩᱜᱩᱵᱩᱨᱩ ᱨᱮ ᱡᱟᱭᱜᱟ ᱡᱟᱭᱜᱟ ᱨᱮ ᱟᱵᱚᱣᱟᱜ ᱫᱷᱚᱨᱚᱢ ᱡᱷᱟᱸᱰᱟ ᱵᱚ ᱵᱤᱫ ᱦᱚᱴᱚ ᱠᱟᱜᱼᱟ᱾ ᱚᱱᱟ ᱛᱟᱭᱚᱢ ᱵᱚ ᱧᱮᱞ ᱠᱚᱣᱟ RSS ᱠᱚᱠᱚ ᱩᱴᱷᱟᱹᱜ ᱠᱟᱱᱟ ᱪᱮ ᱵᱟᱠᱚ ᱩᱴᱷᱟᱹᱜ ᱠᱟᱱᱟ᱾ ᱚᱱᱟ ᱯᱚᱨᱮ ᱟᱨᱦᱚᱸ ᱱᱚᱝᱠᱟ ᱜᱮ ᱢᱟᱨᱟᱝ ᱢᱟᱨᱟᱝ ᱞᱩᱜᱩᱵᱩᱨᱩ ᱵᱟᱧᱪᱟᱣ ᱢᱤᱫᱩᱱ ᱵᱚ ᱫᱚᱦᱚᱭᱟ, ᱥᱚᱨᱠᱟᱨ ᱥᱟᱞᱟᱜ ᱵᱚ ᱛᱩᱯᱩᱫᱼᱟ᱾ ᱟᱵᱚᱣᱟᱜ ᱵᱚᱸᱜᱟ ᱛᱷᱟᱱ ᱠᱟᱱᱟ, ᱟᱵᱚᱣᱟᱜ ᱵᱚᱸᱜᱟ ᱡᱟᱭᱜᱟ ᱠᱟᱱᱟ᱾ ᱛᱮᱦᱮᱧ ᱵᱚᱸᱜᱟ ᱵᱩᱨᱩ ᱡᱩᱫᱤ ᱟᱵᱚ ᱵᱟᱝ ᱵᱚ ᱵᱟᱧᱪᱟᱣ ᱫᱚᱦᱚ ᱫᱟᱲᱮᱭᱟᱠᱚᱣᱟ, ᱟᱵᱚᱣᱟᱜ ᱵᱚᱸᱜᱟ ᱡᱟᱭᱜᱟ ᱡᱩᱫᱤ ᱵᱟᱝ ᱵᱚ ᱵᱟᱧᱪᱟᱣ ᱫᱚᱦᱚ ᱫᱟᱲᱮᱭᱟᱜᱼᱟ, ᱦᱤᱡᱩᱜ ᱠᱟᱱ ᱫᱤᱱ ᱨᱮ ᱟᱵᱚᱨᱮᱱ ᱜᱟᱬᱟ ᱠᱚ ᱛᱟᱦᱮᱱᱟᱠᱚ ᱚᱠᱟ ᱞᱮᱠᱟᱨᱮ, ᱚᱠᱟ ᱞᱮᱠᱟᱨᱮ ᱟᱠᱚᱣᱟᱜ ᱡᱤᱣᱤ ᱦᱚᱲᱢᱚ ᱠᱚ ᱫᱚᱦᱚ ᱧᱟᱢ ᱫᱟᱲᱮᱭᱟᱜᱼᱟ? ᱛᱚᱵᱮ ᱡᱩᱫᱤ ᱱᱚᱣᱟ ᱵᱷᱤᱰᱤᱭᱳ ᱵᱚ ᱠᱩᱥᱤᱭᱟᱫᱼᱟ, ᱤᱱᱟᱹ ᱠᱷᱟᱱ ᱫᱚ ᱥᱟᱨᱦᱟᱣ ᱤᱧᱟᱹ ᱯᱮ, ᱟᱨ ᱡᱩᱫᱤ ᱵᱚ ᱠᱷᱟᱨᱟᱯ ᱞᱤᱧ ᱵᱮᱱᱟᱣ ᱠᱟᱜᱼᱟ, ᱤᱱᱟᱹ ᱠᱷᱟᱱ ᱫᱚᱯᱮ ᱤᱠᱟᱹ ᱠᱟᱹᱞᱤᱧᱟ᱾ ᱟᱹᱞᱤᱧ ᱱᱚᱣᱟ ᱜᱮ ᱥᱟᱱᱟᱢ ᱫᱤᱥᱚᱢ ᱦᱚᱲ ᱠᱚᱴᱷᱮᱱ ᱞᱤᱧ ᱱᱮᱦᱚᱨᱚᱜ ᱠᱟᱱᱟ᱾ ᱢᱟ ᱛᱚᱵᱮ ᱥᱟᱱᱟᱢ ᱠᱚᱜᱮ ᱵᱤᱫᱟᱹᱭ ᱡᱚᱦᱟᱨ᱾